ସେ ପ୍ରଳୟ ହେଇଯାଉ, ତାହେଲେ 100ରୁ ଚଢତା ହବ ନାହିଁ। ସେ ମନମୁଖୀ କଥା ଆମେ ମାନିବୁନି। ଯାହା ହବ ଦେଖାଯିବ କାଲି। ᱠᱚᱞᱮᱡᱽ ᱫᱚ ᱡᱟᱦᱟᱱᱟᱜ ᱢᱮᱰᱤᱠᱮᱞ ᱠᱚᱞᱮᱡᱽ ᱫᱷᱟᱹᱵᱤᱡ ᱦᱚᱨ ᱛᱮᱭᱟᱨᱚᱜ ᱠᱟᱱᱟ, ᱦᱮᱸ ᱪᱮ? ᱚᱱᱟ ᱡᱟᱦᱟᱸ ᱯᱷᱟᱥᱴ ᱯᱷᱮᱡᱽ ᱮ ᱵᱟᱯᱞᱟᱜᱼᱟ, ᱛᱚ 100 ᱯᱷᱩᱴ, 100 ᱯᱷᱩᱴ ᱫᱷᱟᱹᱵᱤᱡ ᱫᱚ ᱟᱞᱮ ᱞᱮ ᱨᱟᱹᱡᱤᱜ ᱠᱟᱱ ᱜᱮᱭᱟ, ᱡᱟᱦᱟᱸ ᱛᱤᱱᱟᱹᱜ ᱤᱫᱤ ᱠᱟᱛᱷᱟ᱾ ᱛᱚ ᱟᱡ ᱱᱤᱛᱚᱜ ᱡᱟᱦᱟᱸ ᱛᱤᱱᱟᱹᱜ 150 ᱯᱷᱩᱴ ᱮ ᱞᱟᱹᱭᱮᱜᱼᱟ, ᱤᱱᱟᱹᱜ ᱞᱟᱹᱜᱤᱫ ᱫᱚ ᱟᱞᱮ ᱟᱹᱰᱤ ᱜᱟᱱ ᱞᱮ ᱵᱤᱨᱳᱫᱷᱮᱜᱼᱟ᱾ ᱢᱟᱲᱟᱝ ᱛᱮ ᱱᱳᱴᱤᱥ ᱠᱚ ᱦᱮᱡ ᱟᱠᱟᱱᱟ ᱪᱮ ᱵᱟᱝ? ᱪᱮᱫ ᱞᱮᱠᱟ ᱡᱟᱭᱜᱟ? ᱢᱟᱲᱟᱝ ᱟᱜ ᱱᱳᱴᱤᱥ ᱦᱮᱡ ᱞᱮᱱᱟ ᱡᱟᱦᱟᱸ ᱛᱤᱱᱟᱹᱜ, ᱟᱞᱮ ᱫᱚ ᱚᱱᱞᱤ ᱯᱷᱚᱨ ᱤᱱᱟᱹ 100 ᱯᱷᱩᱴ ᱵᱟᱠᱷᱨᱟ ᱜᱮ ᱱᱳᱴᱤᱥ ᱦᱮᱡ ᱟᱠᱟᱱᱟ, ᱛᱚ 150 ᱯᱷᱩᱴ ᱵᱟᱠᱷᱨᱟ ᱫᱚ ᱵᱟᱭ ᱦᱮᱡ ᱟᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧ ᱫᱚ ᱱᱚᱣᱟ ᱵᱟᱞᱚᱵᱚᱱᱤ ᱪᱷᱚᱠᱚ ᱨᱮ ᱱᱚᱣᱟ ᱦᱟᱝᱜᱟᱢᱟ ᱟᱨ ᱱᱚᱣᱟ ᱴᱟᱭᱟᱨ ᱠᱚ ᱡᱩᱞ ᱫᱚ ᱦᱩᱭ ᱞᱮᱱᱟ᱾ ᱢᱟᱱᱮ, ᱡᱟᱦᱟᱸ ᱞᱮᱠᱟ ᱱᱚᱰᱮ ᱥᱤᱫᱷᱟᱹ ᱛᱮᱦᱮᱧ ᱠᱚᱞᱮᱠᱴᱚᱨ ᱠᱚᱠᱚ ᱦᱮᱡ ᱞᱮᱱ ᱛᱟᱦᱮᱸᱫ, ᱱᱩᱠᱩ ᱠᱚ ᱛᱤᱱᱟᱹᱝ ᱫᱤᱱ ᱠᱚ ᱱᱳᱴᱤᱥ ᱟᱫ ᱯᱮ ᱛᱟᱦᱮᱱᱟ, ᱛᱤᱱᱟᱹᱝ ᱫᱤᱱ ᱯᱚᱨᱮ ᱱᱩᱠᱩ ᱠᱚ ᱦᱮᱡ ᱟᱠᱟᱱ ᱛᱟᱦᱮᱱᱟ ᱟᱯᱮ ᱴᱷᱮᱱ? ᱦᱚᱸ, ᱱᱚᱣᱟ ᱱᱳᱴᱤᱥ ᱫᱚ ᱟᱵᱚ ᱡᱟᱱᱩᱣᱟᱨᱤ ᱨᱮ ᱨᱟᱹᱯᱩᱫ ᱠᱟᱛᱷᱟ, ᱛᱚ ᱡᱟᱱᱩᱣᱟᱨᱤ ᱠᱷᱚᱱᱟᱜ ᱟᱠᱚ ᱠᱚ ᱜᱷᱩᱪᱟᱹᱣ ᱤᱫᱤ ᱠᱮᱜᱼᱟ᱾ 2-3 ᱢᱟᱥ ᱟᱞᱮ ᱴᱟᱭᱤᱢ ᱠᱚ ᱮᱢᱟᱫ ᱞᱮᱭᱟ, ᱟᱞᱮ ᱦᱚᱸᱞᱮ ᱠᱚᱭ ᱠᱮᱫ ᱠᱚᱣᱟ᱾ ᱛᱚ ᱮᱠᱡᱤᱠᱤᱭᱩᱴᱤᱵᱷ ᱤᱧᱡᱤᱱᱤᱭᱟᱨ ᱱᱟᱜ ᱡᱟᱦᱟᱸᱭ ᱱᱟᱜ PWD department ᱨᱤᱱᱤᱡ, ᱩᱱᱤ ᱥᱟᱞᱟᱜ ᱦᱚᱸᱞᱮ ᱨᱚᱯᱚᱲᱮᱱᱟ᱾ ᱟᱪᱪᱷᱟ, ᱴᱷᱤᱠ ᱜᱮᱭᱟ, ᱟᱞᱮ ᱤᱱᱟᱹᱜ ᱫᱤᱱ ᱥᱚᱢᱚᱭ ᱞᱮ ᱤᱫᱤ ᱠᱮᱫ ᱯᱚᱨᱮ, ᱱᱚᱜᱼᱚᱭ ᱱᱟᱜ ᱱᱟᱦᱟᱜ ᱱᱤᱛᱚᱜ ᱡᱟᱦᱟᱸ ᱥᱚᱢᱚᱭ ᱥᱮᱴᱮᱨ ᱟᱠᱟᱱ ᱫᱚ, ᱡᱮ ᱮᱞᱟᱣᱩᱱᱥ ᱜᱮᱭᱟ, ᱛᱚ ᱮᱞᱟᱣᱩᱱᱥ ᱵᱷᱤᱛᱤᱨ ᱨᱮ ᱟᱞᱮ ᱱᱚᱜᱼᱚᱭ ᱱᱟᱯᱟᱭ ᱛᱮᱜᱮ ᱱᱟᱜ ᱞᱮ ᱨᱟᱹᱯᱩᱫ ᱞᱮ ᱪᱷᱩᱴᱟᱹᱣ ᱮᱱᱟ, ᱟᱞᱮᱭᱟᱜ ᱡᱟᱦᱟᱸ ᱛᱤᱱᱟᱹᱜ ᱟᱡ ᱤᱫᱤ ᱠᱟᱛᱷᱟ᱾ ᱚᱱᱟ ᱵᱟᱫᱮ ᱟᱡ ᱡᱩᱫᱤ ᱟᱡ 150 ᱯᱷᱩᱴ ᱤᱫᱤ ᱞᱟᱹᱭᱮᱜᱼᱟᱭ, ᱟᱞᱮ ᱚᱱᱟ ᱵᱷᱤᱛᱤᱨ ᱨᱮ ᱵᱟᱞᱮ ᱨᱟᱹᱡᱤᱜ ᱠᱟᱱᱟ᱾ ᱦᱮᱸ ᱪᱮ? ᱟᱞᱮ ᱚᱱᱟ ᱵᱟᱠᱷᱨᱟ ᱦᱟᱝᱜᱟᱢᱟ ᱦᱚᱸᱞᱮ ᱪᱟᱹᱞᱩ ᱫᱟᱲᱮᱭᱟᱜᱼᱟ ᱟᱨ ᱢᱟᱲᱟᱝ ᱥᱮᱱ ᱛᱚ ᱟᱞᱮ ᱥᱚᱨᱠᱟᱨ ᱴᱷᱮᱱ ᱦᱚᱸ ᱟᱯᱚᱛ ᱞᱮ ᱮᱢᱟ ᱢᱮᱱᱛᱮ ᱠᱟᱛᱷᱟ᱾ ᱟᱨ ᱛᱮᱦᱮᱧ ᱪᱮᱫ ᱯᱮ ᱜᱟᱞᱚᱪ ᱠᱮᱜᱼᱟ ᱟᱨ ᱪᱮᱫ ᱞᱮᱠᱟᱱᱟᱜ ᱠᱟᱛᱷᱟ ᱠᱚ ᱛᱮᱦᱮᱧ ᱟᱯᱮ ᱥᱚᱨᱠᱟᱨ ᱴᱷᱮᱱ ᱥᱮᱴᱮᱨ ᱨᱮᱱᱟᱜ ᱤᱭᱟᱹ ᱢᱮᱱᱟᱜ ᱠᱟᱛᱷᱟ ᱫᱚ ᱛᱷᱟᱱᱟ ᱠᱷᱚᱱ ᱠᱚ ᱦᱮᱡ ᱞᱮᱱᱟ ᱡᱟᱦᱟᱸ ᱛᱤᱱᱟᱹᱜ, ᱦᱮᱸ ᱥᱮ, ᱛᱷᱟᱱᱟ ᱠᱷᱚᱱ ᱦᱮᱡ ᱠᱟᱛᱮ ᱛᱚ ᱩᱱᱠᱩ ᱠᱚ ᱡᱟᱦᱟᱸ ᱵᱩᱡᱷᱟᱹ ᱵᱩᱡᱷᱤᱭᱮᱱᱟ ᱡᱮ ᱜᱟᱯᱟ ᱱᱟᱦᱟᱜ ᱟᱠᱚ ᱡᱟᱹᱛᱠᱤ ᱟᱠᱚᱣᱟᱜ ᱴᱤᱢ ᱦᱤᱡᱩᱜ ᱟᱠᱚ, ᱦᱮᱡ ᱠᱟᱛᱮ ᱱᱚᱰᱮ ᱱᱚᱣᱟ ᱡᱟᱭᱜᱟ ᱨᱮᱜᱮ ᱫᱩᱲᱩᱵ ᱠᱟᱛᱮ ᱱᱟ ᱨᱚᱯᱚᱲ ᱯᱚᱨᱮᱭᱮᱱᱟ, ᱚᱱᱟ ᱨᱚᱯᱚᱲ ᱯᱷᱟᱭᱥᱟᱞᱟ ᱯᱚᱨᱮᱭᱮᱱᱟ, ᱟᱠᱚ ᱢᱟᱲᱟᱝ ᱥᱮᱱ ᱠᱚ ᱢᱟᱲᱟᱝᱟ ᱨᱟᱹᱯᱩᱫ ᱞᱟᱹᱜᱤᱫ᱾ ᱟᱭᱢᱟ ᱥᱟᱨᱦᱟᱣ᱾ ᱟᱪᱪᱷᱟ, ᱤᱧᱟᱹᱜ ᱧᱩᱛᱩᱢ ᱫᱚ ᱵᱤᱢᱚᱞ ᱢᱩᱨᱢᱩ, ᱱᱚᱰᱮ ᱪᱷᱟᱸᱪᱚ᱾ ᱤᱧᱟᱹᱜ ᱧᱩᱛᱩᱢ ᱫᱚ ᱥᱤᱵᱟᱱᱚᱱᱫᱚ ᱦᱮᱢᱵᱨᱚᱢ᱾ ᱟᱨ ᱛᱮᱦᱮᱧ ᱜᱚᱢᱠᱮ ᱪᱮᱫ ᱞᱮᱠᱟ ᱱᱚᱰᱮ ᱯᱩᱨᱟᱹ ᱴᱟᱭᱟᱨ ᱠᱚᱯᱮ ᱡᱩᱞᱮᱫ ᱛᱟᱦᱮᱸᱫ, ᱱᱚᱝᱠᱟᱱᱟᱜ ᱧᱮᱞᱚᱜᱚᱜ ᱠᱟᱱᱟ ᱪᱮᱫ? ᱦᱚᱨ ᱵᱟᱠᱷᱨᱟ ᱛᱮᱞᱮ ᱴᱟᱭᱟᱨ ᱫᱚᱞᱮ ᱡᱩᱞᱮᱫ ᱛᱟᱦᱮᱸᱫ, ᱡᱟᱦᱟᱸ ᱞᱮᱠᱟ ᱥᱚᱨᱠᱟᱨᱮ ᱱᱳᱴᱤᱥ ᱮ ᱮᱢᱟ ᱞᱮ ᱛᱟᱦᱮᱸᱫ 100 ᱯᱷᱩᱴ, ᱛᱚ 100 ᱯᱷᱩᱴ ᱠᱷᱚᱱ ᱫᱚ ᱵᱟᱝ ᱤᱫᱤᱭᱟᱛᱮ 150 ᱯᱷᱩᱴᱮ ᱤᱫᱤᱭᱮᱫᱼᱟ᱾ 150 ᱯᱷᱩᱴᱮ ᱤᱫᱤᱭᱮᱫᱼᱟ ᱡᱚᱠᱷᱚᱱ, ᱟᱞᱮ ᱵᱟᱞᱮ ᱨᱮᱵᱮᱱ ᱠᱟᱱᱟ, ᱡᱮᱦᱮᱛᱩ ᱚᱲᱟᱜ ᱠᱚ ᱵᱟᱡᱟᱣ ᱠᱟᱱᱟ, ᱟᱹᱰᱤ ᱠᱤᱪᱷᱩ ᱵᱟᱡᱟᱣ ᱠᱟᱱᱟ᱾ ᱛᱚ 100 ᱯᱷᱩᱴ ᱫᱚ ᱤᱫᱤ ᱨᱮᱦᱚᱸ ᱟᱞᱮ ᱫᱚᱞᱮ ᱨᱮᱵᱮᱱ ᱠᱟᱱ ᱜᱮᱭᱟ᱾ ᱟᱨ ᱱᱳᱴᱤᱥᱟᱫ ᱯᱮ ᱛᱟᱦᱮᱱᱟ, ᱡᱟᱦᱟᱸ ᱞᱮᱠᱟ ᱵᱚᱱ ᱧᱮᱞᱮᱫ ᱛᱟᱦᱮᱸᱫ, ᱡᱚᱴᱟ ᱟᱭᱢᱟ ᱱᱚᱝᱠᱟ ᱫᱷᱟᱨᱮ ᱫᱷᱟᱨᱮ ᱛᱮ ᱡᱚᱛᱚ ᱚᱲᱟᱜ ᱠᱚ ᱨᱟᱹᱯᱩᱫᱮᱜᱼᱟ ᱠᱚ, ᱪᱮ ᱯᱨᱚᱥᱟᱥᱚᱱᱮ ᱨᱟᱹᱯᱩᱫᱮᱜᱼᱟ ᱥᱮ ᱟᱯᱮ ᱛᱮᱯᱮ ᱨᱟᱹᱯᱩᱫᱮᱜᱼᱟ? ᱵᱟᱝ, ᱟᱞᱮ ᱛᱮᱜᱮᱞᱮ ᱨᱟᱹᱯᱩᱫᱮᱜᱼᱟ᱾ ᱟᱯᱮ ᱛᱮᱜᱮ ᱯᱮ ᱨᱟᱹᱯᱩᱫᱮᱜᱼᱟ᱾ ᱡᱮᱦᱮᱛᱩ ᱟᱞᱮᱭᱟᱜ ᱠᱚ ᱦᱟᱸᱜ ᱫᱚᱠᱟᱱ ᱠᱚᱦᱚᱸ ᱵᱟᱡᱟᱣ ᱟᱠᱟᱱᱟ, ᱮᱱᱠᱷᱟᱱ ᱡᱚᱛᱚ ᱦᱚᱲ ᱛᱮᱜᱮ ᱤᱭᱟᱹ ᱛᱮᱞᱮ ᱨᱟᱹᱯᱩᱫᱮᱜᱼᱟ, ᱨᱚᱯᱚᱲ ᱟᱛᱮ᱾ ᱮᱱᱠᱷᱟᱱ ᱪᱮᱫᱟᱜ ᱱᱟᱦᱟᱜ ᱛᱮᱦᱮᱧ ᱱᱚᱰᱮ ᱩᱱᱟᱹᱝ ᱥᱟᱸᱜᱮ ᱨᱟᱹᱯᱩᱫ ᱢᱟᱯᱮ ᱨᱟᱹᱯᱩᱫᱮᱜᱼᱟ, ᱥᱚᱨᱠᱟᱨᱟᱜ ᱡᱩᱫᱤ ᱠᱟᱹᱱᱩᱱ ᱞᱮᱠᱟᱛᱮ ᱯᱮ ᱨᱟᱹᱯᱩᱫᱮᱜᱼᱟ, ᱮᱱᱠᱷᱟᱱ ᱟᱯᱮᱭᱟᱜ ᱦᱚᱸ ᱥᱩᱵᱤᱫᱷᱟ ᱤᱫᱤ ᱠᱟᱛᱮ, ᱮᱱᱠᱷᱟᱱ ᱪᱮᱫᱟᱜ ᱛᱮᱦᱮᱧ ᱟᱱᱫᱳᱞᱚᱱ ᱱᱚᱰᱮ ᱵᱮᱠᱟᱨ ᱱᱚᱰᱮ ᱴᱟᱭᱟᱨ ᱡᱩᱞ ᱨᱮᱱᱟᱜ ᱠᱟᱛᱷᱟ? ᱟᱱᱫᱳᱞᱚᱱ ᱫᱚ ᱦᱩᱭᱩᱜ ᱠᱟᱱᱟ ᱱᱚᱣᱟ ᱠᱷᱟᱹᱛᱤᱨ, ᱥᱚᱨᱠᱟᱨᱮ ᱢᱮᱱ ᱞᱮᱜᱼᱟ 100 ᱯᱷᱩᱴ, ᱛᱚ ᱱᱤᱛᱚᱜ ᱮ ᱤᱫᱤᱭᱮᱫᱼᱟ 150 ᱯᱷᱩᱴᱮ ᱤᱫᱤᱭᱮᱫᱼᱟ᱾ ᱚᱱᱟ ᱠᱷᱟᱹᱛᱤᱨ ᱛᱮ ᱟᱞᱮ ᱵᱟᱞᱮ ᱨᱮᱵᱮᱱ ᱠᱟᱱᱟ 150 ᱯᱷᱩᱴ ᱫᱚ᱾ ᱮᱱᱠᱷᱟᱱ ᱪᱮᱫ ᱞᱮᱠᱟᱱᱟᱜ ᱛᱮᱦᱮᱧ ᱯᱷᱟᱭᱥᱟᱞᱟ ᱦᱮᱡ ᱞᱮᱱᱟ ᱠᱚ ᱠᱤᱪᱷᱩ ᱡᱟᱦᱟᱸ ᱛᱤᱱᱟᱹᱜ ᱜᱮ ᱥᱚᱵ ᱠᱚᱞᱮᱠᱴᱚᱨ ᱠᱚ, ᱵᱟᱝᱠᱷᱟᱱ ᱡᱟᱦᱟᱸ ᱛᱤᱱᱟᱹᱜ RI department ᱡᱟᱦᱟᱸ ᱛᱤᱱᱟᱹᱜ ᱜᱮ ᱢᱮᱱᱟᱜ ᱠᱚᱣᱟ? RI ᱫᱚ ᱱᱟᱦᱟᱜ ᱵᱟᱠᱚ ᱦᱮᱡ ᱟᱠᱟᱱᱟ, ᱛᱷᱟᱱᱟ ᱠᱷᱚᱱ ᱜᱮ ᱱᱟᱦᱟᱜ ᱠᱚ ᱦᱮᱡ ᱞᱮᱱ ᱛᱟᱦᱮᱸᱫ ᱚᱯᱷᱤᱥᱟᱨ ᱠᱚ᱾ ᱩᱱᱠᱩ ᱠᱚ ᱢᱮᱱ ᱠᱮᱜᱼᱟ ᱜᱟᱯᱟ ᱱᱟᱦᱟᱜ ᱜᱟᱞᱚᱪ ᱟᱠᱷᱲᱟ ᱢᱤᱫᱴᱮᱱ ᱵᱚᱱ ᱫᱚᱦᱚᱭᱟ, ᱚᱸᱰᱮ ᱵᱚᱱ ᱨᱚᱯᱚᱲᱮᱱ ᱯᱚᱨᱮ ᱛᱟᱨᱯᱚᱨᱮ ᱨᱟᱹᱯᱩᱫ ᱞᱮ ᱮᱦᱚᱵᱟ᱾ ᱟᱨ ᱱᱚᱣᱟ ᱨᱳᱰ ᱫᱚ ᱚᱠᱟ ᱥᱮᱱ, ᱚᱠᱟ ᱠᱷᱚᱱᱟᱜ ᱮ ᱤᱭᱟᱹ ᱞᱟᱜᱟᱫ? ᱱᱚᱣᱟ ᱫᱚ ᱯᱟᱞᱚᱵᱚᱱᱤ ᱠᱷᱚᱱ ᱟᱵᱚ ᱦᱩᱭᱩᱜ ᱠᱟᱱᱟ ᱢᱮᱰᱤᱠᱮᱞ ᱠᱚᱞᱮᱡᱽ ᱫᱷᱟᱹᱵᱤᱡ᱾ ᱢᱟᱱᱮ ᱰᱚᱵᱚᱞ ᱨᱳᱰ ᱦᱩᱭᱩᱜᱼᱟ ᱪᱮ ᱥᱤᱝᱜᱮᱞ? ᱰᱚᱵᱚᱞ ᱨᱳᱰ ᱦᱩᱭᱩᱜᱼᱟ᱾ ᱰᱚᱵᱚᱞ ᱨᱳᱰ᱾ ᱧᱩᱛᱩᱢ ᱫᱚ ᱟᱱᱛᱟ ᱟᱞᱳᱠ ᱵᱟᱥᱠᱮ᱾ ᱟᱹᱞᱤᱧ ᱫᱚ ᱳᱰᱤᱥᱟ ᱯᱨᱚᱫᱮᱥ ᱟᱡᱥᱩ ᱯᱟᱨᱴᱤ ᱨᱮᱱ ᱨᱟᱡᱽᱡᱚ ᱥᱚᱵᱷᱟᱯᱚᱛᱤ ᱠᱟᱱᱟᱞᱤᱧ, ᱥᱟᱶᱛᱮ ᱥᱟᱢᱟᱡᱤᱠ ᱠᱟᱨᱡᱚᱠᱚᱨᱛᱟ ᱦᱚᱸ ᱠᱟᱱᱟᱞᱤᱧ᱾ ᱟᱫᱚ ᱜᱚᱢᱠᱮ, ᱛᱮᱦᱮᱧ ᱪᱮᱫ ᱞᱮᱠᱟ ᱥᱤᱫᱷᱟᱹ ᱧᱮᱞᱚᱜ ᱠᱟᱱ ᱛᱟᱦᱮᱸᱫ, ᱡᱟᱦᱟᱸ ᱞᱮᱠᱟ ᱱᱚᱣᱟ ᱯᱟᱞᱚᱵᱚᱱᱤ ᱜᱩᱞᱟᱹᱭ ᱨᱮ ᱟᱭᱢᱟ ᱱᱚᱣᱟ ᱥᱟᱭᱤᱰ ᱥᱟᱭᱤᱰ ᱛᱮ ᱡᱟᱦᱟᱸ ᱫᱚᱠᱟᱱ ᱠᱚ ᱢᱮᱱᱟᱜ ᱟᱠᱟᱫ, ᱱᱚᱣᱟ ᱠᱚ ᱨᱟᱹᱯᱩᱫ ᱨᱮᱱᱟᱝ ᱪᱮ ᱟᱠᱚᱣᱟᱜ ᱥᱚᱴᱚᱨ ᱠᱚ ᱚᱪᱚᱜ ᱤᱫᱤ ᱨᱮᱱᱟᱜ ᱱᱚᱝᱠᱟᱱᱟᱜ ᱧᱮᱞᱚᱜᱚᱜ ᱠᱟᱱ ᱛᱟᱦᱮᱸᱫ, ᱪᱮᱫ ᱛᱟᱦᱮᱸ ᱠᱟᱱᱟ ᱛᱮᱦᱮᱧ? ᱱᱚᱣᱟ ᱢᱟ ᱢᱚᱴᱟᱢᱩᱴᱤ ᱢᱮᱱ ᱞᱮᱠᱷᱟᱱ ᱥᱚᱢᱯᱩᱨᱱᱚ ᱵᱷᱟᱵᱽ ᱨᱮ ᱥᱤᱰᱤᱭᱩᱞ ᱰᱤᱥᱴᱨᱤᱠᱴ ᱠᱟᱱᱟ᱾ ᱛᱚ ᱥᱤᱰᱤᱭᱩᱞ ᱰᱤᱥᱴᱨᱤᱠᱴ ᱨᱮ ᱱᱚᱰᱮ ᱟᱹᱰᱤᱜᱟᱱ ᱵᱟᱦᱨᱮ ᱨᱤᱱ ᱦᱚᱲ ᱦᱚᱸᱠᱚ ᱦᱮᱡ ᱠᱟᱛᱮ ᱠᱚ ᱦᱮᱡ ᱵᱟᱥᱟ ᱟᱠᱟᱱᱟ, ᱟᱹᱥᱩᱞᱚᱜ ᱠᱟᱱᱟ ᱠᱚ᱾ ᱛᱚ ᱡᱟᱠ ᱜᱮ ᱵᱷᱟᱨᱚᱛ ᱥᱚᱝᱵᱤᱫᱷᱟᱱ ᱚᱱᱩᱥᱟᱨ ᱛᱮ ᱡᱚᱛᱚ ᱦᱚᱲᱟᱜ ᱱᱚᱰᱮ ᱢᱳᱣᱞᱤᱠ ᱚᱫᱷᱤᱠᱟᱨ ᱨᱮ ᱚᱱᱟ ᱫᱚ ᱦᱤᱡᱩᱜ ᱠᱟᱱᱟ᱾ ᱠᱤᱱᱛᱩ ᱱᱤᱛᱚᱜ ᱡᱟᱦᱟᱸ ᱧᱮᱞ ᱧᱟᱢᱚᱜᱚᱜ ᱠᱟᱱᱟ ᱡᱮ ᱱᱚᱣᱟ ᱡᱟᱦᱟᱸ ᱱᱩᱠᱩ ᱢᱤᱫᱴᱤᱡ ᱠᱤᱪᱷᱩ ᱫᱤᱱ ᱢᱟᱲᱟᱝ ᱢᱤᱫᱴᱤᱡ ᱱᱳᱴᱤᱥ ᱠᱤᱪᱷᱩ ᱦᱚᱲ ᱠᱚ ᱮᱢᱟᱫ ᱠᱚ ᱛᱟᱦᱮᱸᱫ, ᱠᱤᱪᱷᱩ ᱫᱚᱠᱟᱱᱤ ᱵᱚᱭᱦᱟ ᱠᱚ, ᱛᱟᱯᱚᱨᱮ ᱩᱱᱠᱩ ᱠᱚ ᱢᱮᱱ ᱠᱮᱜᱼᱟ ᱱᱤᱛᱚᱜ ᱱᱚᱣᱟ ᱫᱷᱟᱨᱮ ᱱᱩᱱᱟᱹᱜ ᱪᱟᱞᱟᱜᱼᱟ, ᱛᱟᱯᱚᱨᱮ ᱱᱚᱛᱮ ᱱᱩᱱᱟᱹᱜ ᱯᱷᱩᱴ, ᱚᱱᱠᱟ ᱪᱮᱫ ᱦᱚᱸ ᱴᱷᱟᱹᱣᱠᱟᱹ ᱛᱟᱠᱚ ᱵᱟᱹᱱᱩᱜ ᱟᱱᱟ᱾ ᱛᱮᱦᱮᱧ ᱪᱮᱛᱟ ᱠᱚ ᱦᱮᱡ ᱞᱮᱱᱟ, ᱱᱩᱠᱩ ᱫᱚᱠᱟᱱ ᱵᱚᱭᱦᱟ ᱠᱚᱜᱮ ᱠᱚ ᱞᱟᱹᱭᱮᱜᱼᱟ ᱡᱮ ᱟᱨᱦᱚᱸ ᱠᱚ ᱵᱚᱲᱦᱟᱣ ᱠᱮᱜᱼᱟ ᱪᱮᱱᱮᱡ ᱛᱟᱠᱚ, ᱡᱟᱦᱟᱸ ᱢᱮᱡᱟᱨᱢᱮᱱᱴ ᱢᱮᱱᱟᱜᱼᱟ ᱥᱮᱱᱴᱟᱨ ᱚᱯᱷ the road ᱠᱷᱚᱱ, ᱚᱱᱟ ᱛᱮᱠᱚ ᱡᱟᱹᱥᱛᱤ ᱠᱮᱜᱼᱟ᱾ ᱛᱚ ᱤᱧᱟᱹᱜ ᱢᱮᱱ ᱠᱟᱛᱷᱟ ᱠᱟᱱᱟ, ᱡᱩᱫᱤ PRM medical ᱧᱩᱛᱩᱢ ᱛᱮ ᱡᱮ ᱢᱤᱫᱴᱤᱡ ᱮᱭᱟᱨᱯᱳᱨᱴ ᱧᱩᱛᱩᱢ ᱛᱮ, ᱰᱮᱵᱷᱞᱚᱯᱢᱮᱱᱴ ᱧᱩᱛᱩᱢ ᱛᱮ ᱡᱩᱫᱤ ᱠᱚ ᱥᱚᱨᱠᱟᱨᱟᱜ ᱚᱱᱠᱟ ᱠᱤᱪᱷᱩ ᱪᱤᱱᱛᱟᱹ ᱵᱷᱟᱵᱽᱱᱟ ᱢᱮᱱᱟᱜᱼᱟ, ᱮᱱᱠᱷᱟᱱ ᱵᱟᱨᱤᱯᱟᱫᱟ ᱵᱟᱡᱟᱨ ᱵᱷᱤᱛᱨᱤ ᱨᱮᱦᱚᱸ ᱤᱵᱷᱤᱠᱥᱚᱱ ᱦᱩᱭᱩᱜ ᱵᱚᱦᱩᱛ ᱫᱚᱨᱠᱟᱨ ᱠᱟᱱᱟ᱾ ᱢᱩᱱᱤᱥᱤᱯᱟᱞᱤᱴᱤ ᱮᱨᱤᱭᱟ ᱵᱷᱤᱛᱤᱨ ᱨᱮ ᱡᱟᱦᱟᱸ ᱡᱮ ᱵᱟᱞᱮᱥᱚᱨ ᱜᱩᱞᱟᱹᱭ ᱮᱨᱤᱭᱟ ᱢᱮᱱᱟᱜᱼᱟ, ᱢᱟᱨᱠᱮᱴ ᱮᱨᱤᱭᱟ ᱢᱮᱱᱟᱜᱼᱟ, ᱚᱱᱟ ᱠᱚᱨᱮ ᱦᱚᱸ ᱢᱟᱱᱮ ᱴᱨᱟᱯᱷᱤᱠ ᱨᱮᱱᱟᱜ ᱟᱹᱰᱤ ᱠᱚᱱᱡᱮᱥᱚᱱ ᱢᱮᱱᱟᱜᱼᱟ ᱟᱨ ᱚᱱᱟ ᱠᱚᱨᱮ ᱦᱚᱸ ᱮᱴᱠᱮᱴᱚᱬᱮ ᱦᱩᱭᱩᱜ ᱠᱟᱱ ᱜᱮᱭᱟ᱾ ᱛᱚ ᱚᱱᱟ ᱡᱩᱫᱤ ᱚᱱᱠᱟ ᱨᱮᱱᱟᱜ ᱢᱮᱱᱟᱜᱼᱟ, ᱰᱮᱵᱷᱞᱚᱯᱢᱮᱱᱴ ᱯᱨᱚᱠᱨᱤᱛ ᱵᱷᱟᱵᱽ ᱨᱮ ᱠᱚᱨᱟᱣ ᱨᱮᱱᱟᱜ ᱢᱮᱱᱟᱜᱼᱟ, ᱮᱱᱠᱷᱟᱱ ᱱᱩᱠᱩ ᱫᱚ ᱢᱚᱴᱟᱢᱩᱴᱤ ᱥᱚᱢᱟᱱ ᱵᱷᱟᱵᱽ ᱛᱮᱠᱚ ᱤᱵᱷᱤᱠᱥᱚᱱ ᱠᱚᱢᱟ᱾ ᱵᱟᱞᱮᱥᱚᱨ ᱜᱩᱞᱟᱹᱭ ᱠᱷᱚᱱ ᱦᱚᱸ ᱱᱚᱣᱟ ᱨᱳᱰ ᱛᱮ ᱤᱵᱷᱤᱠᱥᱚᱱ ᱪᱟᱞᱟᱜ ᱢᱟ, ᱟᱨᱦᱚᱸ ᱱᱚᱝᱠᱟ ᱥᱮᱫ ᱛᱮ ᱡᱟᱦᱟᱸ ᱵᱟᱡᱟᱨ ᱵᱷᱤᱛᱨᱤ ᱛᱮ ᱢᱮᱱᱟᱜᱼᱟ, ᱠᱚᱞᱮᱠᱴᱚᱨ ᱚᱯᱷᱤᱥ ᱥᱮᱫ ᱛᱮ ᱢᱩᱨᱜᱟᱵᱟᱲᱤ, ᱚᱱᱟ ᱦᱚᱸ ᱥᱚᱢᱟᱱ ᱵᱷᱟᱵᱽ ᱛᱮ ᱤᱵᱷᱤᱠᱥᱚᱱ ᱦᱩᱭᱩᱜ ᱫᱚᱨᱠᱟᱨ᱾ ᱡᱩᱫᱤ ᱩᱱᱠᱩ ᱠᱚ ᱢᱮᱱᱮᱫᱼᱟ ᱡᱮ ᱟᱞᱮ ᱞᱮ ᱰᱮᱵᱷᱞᱚᱯᱢᱮᱱᱴ ᱮᱫᱟ, ᱛᱚ ᱰᱮᱵᱷᱞᱚᱯᱢᱮᱱᱴ ᱨᱮᱱᱟᱜ ᱢᱟᱯᱫᱚᱱᱰᱚ ᱫᱚ ᱯᱟᱛᱚ ᱚᱱᱛᱚᱨ ᱟᱞᱚ ᱦᱩᱭᱩᱜ ᱫᱚᱨᱠᱟᱨ᱾ ᱥᱚᱢᱟᱱ ᱵᱷᱟᱵᱽ ᱛᱮ ᱡᱚᱛᱚ ᱜᱮ ᱵᱷᱟᱨᱚᱛ ᱨᱮᱱ ᱱᱟᱜᱚᱨᱤᱠ ᱠᱟᱱᱟ ᱠᱚ, ᱩᱲᱤᱥᱥᱟ ᱯᱨᱚᱫᱮᱥ ᱨᱮᱱ ᱱᱟᱜᱚᱨᱤᱠ ᱠᱟᱱᱟ ᱠᱚ, ᱩᱱᱠᱩ ᱞᱟᱹᱜᱤᱫ ᱫᱚ ᱥᱚᱢᱟᱱ ᱪᱤᱱᱛᱟᱹ ᱫᱷᱟᱨᱟ ᱥᱚᱨᱠᱟᱨ ᱫᱚᱦᱚ ᱫᱚᱨᱠᱟᱨ᱾ ᱟᱨ ᱚᱱᱟ ᱞᱮᱠᱟ ᱠᱷᱟᱱ ᱫᱚ ᱦᱚᱲ ᱦᱚᱸᱠᱚ ᱠᱩᱥᱤᱭᱟᱜᱼᱟ᱾ ᱟᱨ ᱠᱷᱟᱹᱞᱤ ᱱᱚᱰᱮ ᱯᱟᱞᱚᱵᱚᱱᱤ ᱨᱮᱠᱚ ᱤᱵᱷᱤᱠᱥᱚᱱᱟ, ᱵᱟᱞᱮᱥᱚᱨ ᱜᱩᱞᱟᱹᱭ ᱠᱷᱚᱱ ᱥᱴᱮᱥᱚᱱ ᱵᱟᱡᱟᱨ ᱠᱚᱢ ᱠᱚᱱᱡᱮᱥᱚᱱ ᱢᱮᱱᱟᱜᱼᱟ, ᱵᱟᱨᱭᱟ ᱜᱟᱹᱰᱤ ᱢᱤᱫ ᱛᱮ ᱵᱟᱭ ᱯᱟᱨᱚᱢᱚᱜᱼᱟ, ᱚᱱᱟ ᱫᱚ ᱩᱱᱠᱩᱣᱟᱜ ᱱᱚᱡᱚᱨ ᱨᱮ ᱵᱟᱭ ᱦᱤᱡᱩᱜ ᱠᱟᱱᱟ᱾ ᱛᱚ ᱱᱚᱣᱟ ᱠᱚ ᱟᱞᱮ ᱞᱮ ᱧᱮᱞ ᱧᱟᱢᱮᱜᱼᱟ ᱟᱨ ᱱᱚᱣᱟ ᱠᱚᱫᱚ ᱴᱷᱤᱠ ᱵᱟᱝ ᱦᱩᱭᱩᱜ ᱠᱟᱱᱟ ᱢᱮᱱᱛᱮ ᱟᱹᱞᱤᱧ ᱞᱤᱧ ᱵᱷᱟᱹᱵᱤᱭᱮᱫᱟ᱾ ᱟᱨ ᱡᱟᱦᱟᱸ ᱞᱮᱠᱟ ᱵᱚᱱ ᱢᱮᱱ ᱜᱚᱫᱟ, ᱵᱚᱲᱚ ᱵᱟᱡᱟᱨ ᱢᱮᱱᱟᱜ ᱟᱠᱟᱫᱟ, ᱱᱚᱝᱠᱟᱱᱟᱜ ᱟᱭᱢᱟ ᱡᱟᱭᱜᱟ ᱢᱮᱱᱟᱜ ᱟᱠᱟᱫᱟ᱾ ᱢᱮᱱᱫᱚ ᱱᱚᱛᱮ ᱨᱮ ᱡᱟᱦᱟᱸ ᱞᱮᱠᱟ ᱨᱮᱞᱣᱮ ᱢᱤᱫᱴᱟᱝ ᱢᱮᱱᱟᱜ ᱟᱠᱟᱫᱟ ᱥᱮᱬᱟ, ᱡᱟᱦᱟᱸ ᱨᱮ ᱥᱟᱱᱟᱢ ᱦᱚᱲ ᱠᱚ ᱢᱤᱫᱴᱟᱝ ᱥᱩᱵᱤᱫᱷᱟ ᱨᱮᱱᱟᱝ ᱨᱟᱥᱛᱟ ᱥᱮᱴᱮᱨᱚᱜ ᱞᱟᱹᱜᱤᱫ, ᱦᱳᱭ᱾ ᱟᱨ ᱵᱟᱝᱠᱷᱟᱱ ᱟᱭᱢᱟ MLA, MP ᱠᱚ ᱦᱤᱡᱩᱜ ᱥᱮᱱᱚᱜ, ᱟᱭᱢᱟ ᱞᱮᱠᱟᱱᱟᱜ ᱤᱭᱟᱹ ᱢᱮᱱᱟᱜ ᱟᱠᱟᱫᱟ᱾ ᱦᱳᱭ᱾ ᱛᱚᱵᱮ ᱱᱚᱰᱮ ᱵᱚᱱ ᱧᱮᱞᱟ ᱵᱤᱥᱛᱤ ᱥᱟᱸᱜᱮ ᱱᱚᱣᱟ ᱥᱟᱭᱤᱰ ᱥᱟᱭᱤᱰ ᱛᱮ ᱟᱹᱫᱤᱵᱟᱹᱥᱤ ᱠᱚ ᱫᱚᱠᱟᱱ ᱟᱠᱟᱫᱼᱟ, ᱥᱟᱸᱜᱮ ᱢᱮᱱᱟᱜ ᱠᱚᱣᱟ, ᱟᱨ ᱱᱚᱰᱮ ᱜᱮ ᱨᱟᱹᱯᱩᱫ ᱨᱮᱱᱟᱝ ᱧᱮᱞᱚᱜᱚᱜ ᱠᱟᱱᱟ᱾ ᱟᱹᱫᱤᱵᱟᱹᱥᱤ ᱫᱚ ᱩᱱᱟᱹᱜ ᱥᱟᱸᱜᱮ ᱫᱚ ᱵᱟᱠᱚ ᱫᱚᱠᱟᱱ ᱟᱠᱟᱫᱼᱟ, ᱡᱟᱦᱳᱠ ᱠᱤᱪᱷᱩ ᱢᱮᱱᱟᱜ ᱠᱚᱣᱟ᱾ ᱟᱫᱚ ᱚᱱᱟ ᱫᱚ ᱠᱟᱹᱴᱤᱡ ᱯᱟᱞᱚᱵᱚᱱᱤ ᱫᱚ ᱢᱤᱫᱴᱤᱡ ᱟᱹᱫᱤᱵᱟᱹᱥᱤ ᱮᱨᱤᱭᱟ ᱠᱟᱱᱟ, ᱛᱚ ᱱᱚᱰᱮ ᱟᱹᱫᱤᱵᱟᱹᱥᱤ ᱥᱟᱶᱛᱮ ᱚᱬᱚ ᱟᱹᱫᱤᱵᱟᱹᱥᱤ ᱠᱚᱦᱚᱸ ᱠᱚ ᱟᱹᱰᱤ ᱥᱮᱫᱟᱭ ᱠᱷᱚᱱ ᱠᱚ ᱫᱚᱠᱟᱱ ᱟᱹᱜᱩ ᱟᱠᱟᱫᱼᱟ᱾ ᱛᱚ ᱩᱱᱠᱩ ᱥᱟᱞᱟᱜ ᱛᱮ ᱟᱹᱫᱤᱵᱟᱹᱥᱤ ᱠᱚᱣᱟᱜ ᱵᱷᱟᱵᱽ ᱫᱳᱥᱛᱤ ᱫᱚ ᱱᱟᱯᱟᱭ ᱜᱮᱭᱟ᱾ ᱛᱚ ᱦᱟᱱᱟ ᱠᱚᱨᱮ ᱠᱤᱪᱷᱩ ᱢᱟᱱᱮ ᱵᱟᱞᱮᱥᱚᱨ ᱠᱚᱨᱮᱱ ᱦᱚᱲ ᱠᱚ ᱦᱤᱡᱩᱜ ᱠᱟᱱᱟ, ᱱᱚᱣᱟ ᱨᱳᱰ ᱫᱷᱟᱨᱮ ᱨᱮᱠᱚ ᱤᱭᱟᱹᱭᱮᱫᱼᱟ, ᱛᱚ ᱚᱱᱟ ᱫᱚ ᱵᱟᱝ ᱴᱷᱤᱠᱚᱜ ᱠᱟᱱᱟ᱾ ᱤᱧᱟᱹᱜ ᱢᱮᱱ ᱫᱚ ᱡᱩᱫᱤ ᱵᱟᱨᱤᱯᱟᱫᱟ ᱢᱩᱱᱤᱥᱤᱯᱟᱞᱤᱴᱤ ᱡᱩᱫᱤ ᱱᱚᱣᱟ ᱠᱚᱨᱮ ᱩᱱᱟᱹᱜ 75 ᱵᱚᱨᱥᱚ ᱜᱟᱱ ᱦᱩᱭᱱᱟ ᱱᱤᱛᱚᱜ ᱫᱷᱟᱹᱨᱤᱡ, ᱯᱟᱞᱚᱵᱚᱱᱤ ᱮᱨᱤᱭᱟ ᱨᱮᱫᱚ ᱛᱮᱦᱮᱧ ᱫᱷᱟᱹᱨᱤᱡ ᱠᱳᱱᱥᱤ ᱢᱟᱱᱮ ᱫᱚᱠᱟᱱ ᱵᱟᱡᱟᱨ ᱨᱮᱱᱟᱜ ᱵᱮᱵᱚᱥᱛᱷᱟ ᱫᱚ ᱵᱟᱭ ᱮᱢ ᱫᱟᱲᱮ ᱟᱠᱟᱫ ᱠᱚᱣᱟ᱾ ᱡᱟᱦᱟᱸ ᱛᱤᱱᱟᱹᱜ ᱜᱮ ᱠᱟᱣᱩᱱᱥᱤᱞᱟᱨ ᱠᱚ ᱦᱩᱭ ᱟᱠᱟᱱᱟ, ᱩᱱᱠᱩ ᱱᱚᱣᱟ ᱠᱟᱹᱢᱤ ᱨᱮᱫᱚ ᱚᱥᱚᱯᱷᱚᱞ ᱠᱚ ᱦᱩᱭ ᱟᱠᱟᱱᱟ᱾ ᱛᱚ ᱱᱤᱛᱚᱜ ᱡᱟᱦᱟᱸ ᱞᱮᱠᱟ ᱩᱡᱟᱹᱲ ᱠᱮᱜᱼᱟ ᱠᱚ, ᱱᱚᱰᱮ ᱟᱹᱰᱤ ᱥᱚᱝᱠᱷᱟ ᱨᱮ ᱦᱚᱲ ᱢᱮᱱᱟᱜ ᱠᱚᱣᱟ, ᱩᱱᱠᱩᱣᱟᱜ ᱡᱟᱦᱟᱸ ᱫᱚᱭᱱᱤᱠ ᱡᱚᱨᱩᱨᱚᱛ ᱨᱮᱱᱟᱜ ᱡᱤᱱᱤᱥ, ᱫᱚᱨᱠᱟᱨ ᱡᱤᱱᱤᱥ ᱠᱚ ᱧᱟᱢ ᱞᱟᱹᱜᱤᱫ ᱵᱟᱡᱟᱨ ᱛᱮ ᱪᱟᱞᱟᱣ ᱦᱩᱭ ᱟᱠᱚᱣᱟ᱾ ᱛᱚ ᱟᱠᱚ ᱡᱩᱫᱤ ᱠᱚ ᱢᱟᱱᱮ ᱠᱚ ᱤᱵᱷᱤᱠᱥᱚᱱᱮᱫ ᱠᱚᱣᱟ, ᱮᱱᱠᱷᱟᱱ ᱱᱚᱰᱮᱱ ᱠᱚ ᱠᱤᱪᱷᱤ ᱡᱟᱦᱟᱸᱭ ᱥᱛᱷᱟᱱᱤᱭᱚ ᱵᱟᱥᱤᱱᱫᱟ ᱢᱮᱱᱟᱜ ᱠᱚᱣᱟ ᱟᱨ ᱡᱟᱦᱟᱸᱭ ᱠᱚᱣᱟᱜ ᱢᱟᱱᱮ 50 ᱵᱚᱪᱷᱚᱨ ᱠᱷᱚᱱ ᱡᱟᱹᱥᱛᱤ ᱠᱚ ᱫᱚᱠᱟᱱ ᱟᱹᱜᱩ ᱟᱠᱟᱫᱼᱟ, ᱩᱱᱠᱩ ᱫᱚ ᱠᱚᱢ ᱥᱮ ᱠᱚᱢ ᱢᱤᱫᱴᱤᱡ ᱢᱟᱱᱮ ᱵᱳᱭᱠᱚᱞᱯᱤᱠ ᱵᱮᱵᱚᱥᱛᱷᱟ ᱮᱢ ᱫᱚᱨᱠᱟᱨ ᱛᱟᱦᱮᱸ ᱠᱟᱱᱟ ᱩᱡᱟᱹᱲ ᱢᱟᱲᱟᱝ ᱨᱮ᱾ ᱛᱚ ᱚᱱᱟ ᱠᱚ ᱵᱮᱵᱚᱥᱛᱷᱟ ᱵᱟᱝ ᱠᱷᱟᱹᱛᱤᱨ ᱛᱮ ᱟᱞᱮ ᱱᱚᱣᱟ ᱯᱟᱞᱚᱵᱚᱱᱤ ᱮᱨᱤᱭᱟ ᱨᱮᱱ ᱡᱟᱦᱟᱸ ᱜᱮ ᱦᱚᱲ ᱠᱚ ᱢᱮᱱᱟᱜ ᱠᱚᱣᱟ, ᱡᱟᱦᱟᱸ ᱜᱮ ᱡᱚᱛᱚ ᱨᱚᱠᱚᱢ ᱵᱚᱭᱦᱟ, ᱟᱹᱫᱤᱵᱟᱹᱥᱤ, ᱚᱬᱚ ᱟᱹᱫᱤᱵᱟᱹᱥᱤ, ᱡᱚᱛᱚ ᱱᱚᱣᱟ ᱨᱮ ᱠᱟᱹᱴᱤᱡ ᱮᱠᱢᱚᱛ ᱵᱟᱹᱱᱩᱜ ᱠᱚᱣᱟ᱾ ᱟᱨ ᱱᱩᱠᱩ ᱠᱚ ᱤᱭᱟᱹᱭᱮᱫᱼᱟ ᱡᱮ ᱟᱞᱮ ᱠᱟᱹᱴᱤᱡ ᱟᱨᱦᱚᱸ ᱠᱟᱹᱴᱤᱡ ᱥᱚᱢᱚᱭ ᱮᱢ ᱠᱟᱛᱮ ᱟᱞᱮ ᱞᱟᱹᱜᱤᱫ ᱦᱚᱸ ᱵᱮᱵᱚᱥᱛᱷᱟᱭ ᱢᱟᱠᱚ᱾ ᱵᱤᱱᱟᱹ ᱵᱮᱵᱚᱥᱛᱷᱟ ᱠᱚ ᱛᱮᱠᱚ ᱩᱡᱟᱹᱲ ᱞᱮᱭᱟ, ᱚᱱᱟ ᱫᱚ ᱵᱟᱭ ᱴᱷᱤᱠᱚᱜ ᱠᱟᱱᱟ᱾ ᱱᱳᱴᱤᱥ ᱟᱠᱟᱫ ᱠᱚ ᱪᱮ ᱵᱟᱝ ᱜᱚᱢᱠᱮ? ᱱᱳᱴᱤᱥ ᱫᱚᱠᱚ ᱱᱳᱴᱤᱥ ᱟᱠᱟᱫ ᱠᱚᱣᱟ, ᱠᱤᱱᱛᱩ ᱵᱟᱨᱤᱯᱟᱫᱟ ᱢᱩᱱᱤᱥᱤᱯᱟᱞᱤᱴᱤ 75 ᱵᱚᱨᱥᱚ ᱦᱩᱭᱮᱱᱟ, ᱱᱤᱛ ᱫᱷᱟᱹᱨᱤᱡ ᱛᱮ ᱢᱤᱫᱴᱤᱡ ᱱᱚᱣᱟ ᱣᱟᱨᱰ ᱠᱟᱱᱟ, ᱱᱚᱣᱟ ᱢᱟᱱᱮ ᱯᱟᱞᱚᱵᱚᱱᱤ ᱢᱤᱫᱴᱤᱡ ᱤᱢᱯᱚᱨᱴᱮᱱᱴ ᱞᱳᱠᱮᱥᱚᱱ ᱠᱟᱱᱟ, ᱚᱱᱟ ᱪᱮᱛᱟᱱ ᱨᱮ ᱥᱚᱨᱠᱟᱨ ᱯᱟᱦᱴᱟ ᱥᱮᱫ ᱛᱮ ᱪᱮᱫ ᱦᱚᱸ ᱚᱱᱠᱟ ᱵᱮᱵᱚᱥᱛᱷᱟ ᱵᱟᱹᱱᱩᱜ ᱟᱱᱟ᱾ ᱟᱨ ᱡᱟᱦᱟᱸ ᱵᱤᱱ ᱢᱮᱱᱮᱫᱼᱟ ᱨᱮᱞᱣᱮ ᱥᱴᱮᱥᱚᱱ ᱢᱮᱱᱟᱜᱼᱟ, ᱪᱮᱫ ᱢᱮᱱᱟᱜᱼᱟ, ᱚᱱᱟ ᱢᱟ ᱟᱹᱰᱤ ᱠᱚᱱᱡᱮᱥᱚᱱ ᱡᱟᱭᱜᱟ ᱠᱟᱱᱟ᱾ ᱚᱱᱟ ᱠᱚᱢᱟ ᱠᱚ ᱯᱩᱨᱟᱹ ᱠᱚ ᱮᱠᱫᱚᱢ ᱠᱚ ᱥᱟᱨᱠᱤᱴ ᱦᱟᱣᱩᱥ ᱢᱮᱱᱟᱜᱼᱟ, ᱛᱚ ᱚᱱᱟ ᱠᱚᱨᱮ ᱦᱚᱸ ᱛᱚ ᱤᱵᱷᱤᱠᱥᱚᱱ ᱦᱩᱭᱩᱜ ᱫᱚᱨᱠᱟᱨ᱾ ᱠᱮᱵᱚᱞ ᱯᱟᱞᱚᱵᱚᱱᱤ ᱨᱮ ᱤᱵᱷᱤᱠᱥᱚᱱ ᱠᱟᱛᱮ ᱢᱚᱭᱩᱨᱵᱷᱚᱸᱡᱽ ᱡᱮᱞᱟ ᱵᱤᱠᱟᱥ ᱨᱮᱱᱟᱜ ᱢᱟᱯᱫᱚᱱᱰᱚ ᱠᱚ ᱧᱮᱞᱮᱜᱼᱟ, ᱱᱚᱣᱟ ᱫᱚ ᱵᱮᱢᱟᱱᱤ ᱠᱟᱱᱟ᱾ ᱟᱭᱢᱟ ᱥᱟᱨᱦᱟᱣ᱾